ᱰᱩᱢᱠᱟ ᱦᱚᱱᱚᱛ ᱥᱤᱠᱟᱨᱤᱯᱟᱲᱟ ᱨᱮᱱᱟᱜ ᱠᱟᱛᱷᱤᱠᱩᱱᱰ ᱢᱮᱱ ᱨᱳᱰ, ᱡᱟᱦᱟᱸ ᱫᱚ ᱵᱷᱚᱠᱛᱟᱱᱰᱤ ᱟᱹᱛᱩ ᱥᱟᱢᱟᱝ ᱨᱮ ᱦᱚᱞᱟ ᱢᱤᱫ ᱠᱩᱲᱤ ᱜᱤᱫᱽᱨᱟᱹᱣᱟᱜ ᱟᱫᱷᱟ ᱡᱩᱸᱰᱤ ᱢᱤᱫ ᱜᱚᱡ ᱦᱚᱲᱢᱚ ᱠᱚ ᱯᱩᱞᱤᱥ ᱠᱚ ᱧᱟᱢ ᱟᱠᱟᱫᱟ᱾ ᱱᱚᱣᱟ ᱜᱷᱚᱴᱚᱱ ᱵᱟᱵᱚᱫ ᱛᱮ ᱯᱩᱞᱤᱥ ᱥᱴᱮᱥᱚᱱ ᱤᱱᱪᱟᱨᱡᱽ ᱱᱚᱵᱮᱞ ᱠᱤᱥᱳᱨ ᱥᱤᱝ ᱞᱟᱹᱭ ᱟᱠᱟᱫᱟᱭ ᱡᱮ ᱱᱚᱣᱟ ᱜᱚᱡ ᱦᱚᱲᱢᱚ ᱧᱮᱞ ᱠᱟᱛᱮ ᱱᱚᱣᱟ ᱵᱟᱰᱟᱭ ᱠᱟᱱᱟ ᱡᱮ ᱱᱚᱣᱟ ᱫᱚ ᱢᱟᱨᱰᱟᱨ ᱠᱟᱱᱟ ᱢᱮᱱᱛᱮ᱾ ᱥᱟᱶᱛᱮ ᱞᱟᱹᱭ ᱠᱟᱫᱟᱭ ᱡᱮ ᱯᱩᱭᱞᱩ ᱫᱚ ᱠᱚ ᱜᱚᱡ ᱟᱠᱟᱫᱮᱭᱟ, ᱤᱱᱟᱹ ᱛᱟᱭᱱᱚᱢ ᱜᱮ ᱚᱱᱟ ᱜᱚᱡ ᱦᱚᱲᱢᱚ ᱠᱚ ᱡᱩᱸᱰᱤ ᱟᱠᱟᱫᱟ᱾ ᱟᱨ ᱥᱟᱹᱨᱤ ᱪᱮᱫ ᱠᱟᱱᱟ ᱚᱱᱟ ᱨᱮᱱᱟᱜ ᱛᱩᱱᱠᱷᱤ ᱪᱟᱞᱟᱜ ᱠᱟᱱᱟ᱾ ᱡᱷᱟᱲᱠᱷᱚᱸᱰ ᱥᱟᱨᱟᱴ ᱵᱤᱫᱷᱟᱱ ᱥᱚᱵᱷᱟ ᱨᱮᱱ ᱮᱢᱮᱞᱮ ᱨᱚᱱᱫᱷᱤᱨ ᱥᱤᱝ ᱦᱮᱢᱚᱱᱛ ᱥᱚᱨᱠᱟᱨ ᱪᱮᱛᱟᱱ ᱨᱮ ᱯᱚᱱᱚᱛ ᱨᱮᱱᱟᱜ ᱪᱟᱥᱵᱟᱥ ᱟᱨ ᱮᱱᱤᱢᱮᱞ ᱦᱟᱥᱵᱮᱱᱰᱟᱨᱤ ᱵᱟᱵᱚᱫ ᱛᱮ ᱴᱮᱨᱟᱝ ᱠᱟᱛᱮ ᱞᱟᱹᱭ ᱠᱮᱫᱟᱭ ᱡᱮ ᱥᱚᱨᱠᱟᱨ ᱱᱚᱣᱟ ᱠᱚᱨᱮᱱ ᱥᱚᱨᱠᱟᱨ ᱵᱟᱭ ᱠᱟᱹᱢᱤ ᱫᱟᱲᱮᱭᱟᱜ ᱠᱟᱱᱟᱭ᱾ उन किसानों को लाभ नहीं मिला। बारिश में इतना घर गिरी हुआ इस बार, इतना घर गिरी हुआ इस बार, गरीबों का घर गिरा अतिवृष्टि में। आज तक आपदा राहत कोष से भारत सरकार, प्रधानमंत्री नरेंद्र मोदी, भाई मोदी जी हजारों करोड़ रुपया आपदा राहत कोष से पैसा हर साल देते हैं झारखंड को। अभी भी झारखंड के खाते में हजारों करोड़ रुपया पड़ा हुआ है। मैं पूछना चाहता हूं सरकार के मुखिया से, मंत्री जी से, कि घर गिरी जो हुआ इस राज्य में, उनके किसानों को, उनको जो क्षतिग्रस्त किसानों के घर का जो पैसा भुगतान क्यों नहीं हुआ अभी तक? सभी जगह से सीईओ कर्मचारी से रिपोर्टिंग हुआ, जिला के उपायुक्त, एसी और उपायुक्त के यहाँ फाइल गई, आज तक आपदा का राहत का पैसा क्यों नहीं मिला किसानों को जिनका घर गिरी क्षति हुआ? ᱠᱤᱪᱷᱤ ᱜᱟᱱ ᱫᱳᱥᱤᱫᱟᱨ ᱯᱟᱹᱣᱨᱟᱹ ᱫᱚᱠᱟᱱ ᱨᱮᱱᱟᱜ ᱠᱟᱣᱩᱱᱴᱟᱨ ᱠᱷᱚᱱ ᱵᱚᱱᱫᱩᱠ ᱩᱫᱩᱜ ᱠᱟᱛᱮ 4 ᱞᱟᱠᱷ ᱴᱟᱠᱟ ᱠᱚ ᱠᱩᱢᱵᱽᱲᱩ ᱠᱮᱫᱟ᱾ ᱚᱱᱟ ᱜᱷᱚᱴᱚᱱ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱱᱚᱨᱛᱷ ᱢᱟᱞᱫᱟ ᱦᱚᱨᱤᱥᱪᱚᱱᱫᱨᱚ ᱨᱮ ᱦᱩᱭ ᱠᱟᱱᱟ᱾ ᱟᱨ ᱵᱟᱲᱟᱭ ᱛᱮᱱᱟᱜ ᱠᱟᱱᱟ ᱡᱮ ᱠᱤ ᱵᱟᱝᱢᱟ ᱯᱟᱹᱣᱨᱟᱹ ᱫᱚᱠᱟᱱ ᱵᱷᱤᱛᱤᱨ ᱨᱮᱱᱟᱜ ᱥᱟᱱᱟᱢ ᱥᱟᱢᱟᱱ ᱜᱮᱠᱚ ᱪᱷᱤᱱᱛᱟᱹᱭ ᱟᱠᱟᱫᱟ᱾ ᱚᱱᱟ ᱵᱟᱵᱚᱫ ᱛᱮᱜᱮ ᱯᱩᱞᱤᱥ ᱥᱤᱥᱤᱴᱤᱵᱷᱤ ᱨᱮᱱᱟᱜ ᱯᱷᱩᱴᱮᱡᱽ ᱧᱮᱞ ᱠᱟᱛᱮ ᱛᱚᱞᱟᱥ ᱨᱮ ᱢᱮᱱᱟᱜ ᱠᱚᱣᱟ᱾ কারণ আমরা কাউন্টারে ছিলাম তখন, 8টা 10 বাজে সম্ভবত। তখন হ্যাঁ, লাইট চলে গেছিলো। লাইট যাওয়ার পরে চারজন ছিল ওরা, সম্ভবত চারজন। একজন মানে প্রথমে আসলো কাউন্টারের সামনে দিয়ে, ওরা গান দেখাচ্ছিলো, গান দেখিয়ে বলছে যে যা কিছু আছে সব দাও। এবার তিনজন না চারজন সব আমাদের কাউন্টারের ভিতর দিয়ে ঢুকে গেল। ভিতর দিকে ঢুকে গিয়ে সব কিছু মানে ওরা বলছে যে সাইড হয়ে যায়, না হলে সব কিছু মানে জানে মেরে দেবো, জানে মেরে দেবো, সাইড হয়ে যাও, না জানে মেরে দেবো।" ওরা সবগুলো টাকাগুলো ভরতে লাগলো। একটা ড্রয়ার খুলছিল না, তো বলছে, "চাবি দাও।" তো বলছে, "চাবি নাই।" আমি বলছি, "স্যার, চাবি নাই।" তো বলছে, "একে মেরে দাও।" তো বলছি, "স্যার, এটা আমার কাছে চাবি নাই, এটা আপনারা ভেঙে নিন।" তো ওরা কী করলো, ওরা সব খুলে খালে নিয়ে যা ছিল সমস্ত টাকা সব ওরা ব্যাগের মধ্যে ভরে নিল। ওরা ব্যাগের মধ্যে নিয়ে চলে গেল। এই 8টা 10-এর সময় প্রথমে লাইন যায় একবার, তারপরে লাইন চলে এসে, তারপরে আবার দেখছি মানে 10 মিনিট পরে আমার কাছে ফোন এসেছে, দোকানে ডাকাতি হচ্ছে। চারজন এসেছিলো, সবারই কাছে দুটো করে রিভলভার ছিল। তো পুরো ক্যাশ লুটে এসেছে মোটামুটি 4 লাখের কাছাকাছি, 3 লাখ 80 প্লাস ছিল ক্যাশ। তো পুরো সব স্টাফকে, তারপরে দারু কিছুটা পাবলিককে দিয়েছে, এখানে বিলিয়ে দিয়েছে দারু। কাস্টমার ছিল, সবারই সামনেই হয়েছে এটা, মানে আরামে ডাকাতিটা করে গেছে। কালকে সন্ধ্যার সময় 8টা নাগাদ শুনতে পেলাম যে বারে ডাকাতি হয়েছে, চারজন দুষ্কৃতী বাইকে করে এসছে, এসে ওখানে ডাকাতি করেছে, আনুমানিক 4 লক্ষ টাকা ওরা বন্দুক দেখিয়ে নিয়েছে। এটা খবর পেলাম এবং ওরা ফায়ারিংও করেছে। তো আমরা প্রশাসনের কাছে আবেদন রাখবো, আসামিদেরকে ধরা হোক, নিরপেক্ষ তদন্ত করে আসামিদেরকে ᱯᱟᱹᱠᱩᱲ ᱦᱚᱱᱚᱛ ᱯᱟᱹᱠᱩᱲᱤᱭᱟ ᱛᱷᱟᱱᱟ ᱯᱷᱩᱞᱡᱷᱮᱡᱮᱨᱤᱭᱟ ᱟᱛᱳ ᱨᱮ ᱢᱤᱫ ᱛᱤᱨᱞᱟᱹ ᱥᱟᱶᱛᱮ ᱪᱷᱤᱱᱛᱟᱹᱭ ᱦᱩᱭ ᱟᱠᱟᱱᱟ᱾ ᱤᱱᱟᱹ ᱛᱟᱭᱱᱚᱢ ᱩᱱᱤ ᱛᱤᱨᱞᱟᱹ ᱠᱚ ᱜᱚᱡ ᱠᱟᱛᱮ ᱚᱱᱟ ᱜᱚᱡ ᱦᱚᱲᱢᱚ ᱠᱚ ᱛᱚᱯᱟ ᱟᱠᱟᱫ ᱛᱟᱦᱮᱱᱟ᱾ ᱱᱚᱣᱟ ᱜᱷᱚᱴᱚᱱ ᱵᱟᱵᱚᱫ ᱛᱮ ᱟᱛᱳ ᱨᱮᱱᱟᱜ ᱵᱟᱨ ᱜᱳᱴ ᱢᱩᱫᱽᱨᱮ ᱱᱤᱛ ᱱᱮᱭᱟᱣ ᱠᱷᱟᱹᱯᱟᱹᱨᱤ ᱨᱮᱱᱟᱜ ᱢᱚᱦᱚᱞ ᱦᱩᱭ ᱟᱠᱟᱱᱟ᱾ ᱱᱚᱣᱟ ᱞᱟᱹᱜᱤᱫ ᱛᱮ ᱯᱟᱹᱠᱩᱲᱤᱭᱟ ᱯᱩᱞᱤᱥ ᱥᱴᱮᱥᱚᱱ ᱤᱱᱪᱟᱨᱡᱽ ᱪᱚᱱᱫᱚᱱ ᱜᱩᱯᱛᱟ ᱚᱱᱟ ᱟᱛᱳ ᱨᱮ ᱟᱹᱰᱤ ᱜᱟᱱ ᱯᱩᱞᱤᱥ ᱠᱚᱭ ᱯᱳᱥᱴ ᱟᱠᱟᱫ ᱠᱚᱣᱟ᱾ ᱯᱩᱞᱤᱥ ᱚᱱᱟ ᱴᱷᱟᱶ ᱨᱮ ᱱᱤᱛ ᱥᱤᱧ ᱧᱤᱫᱟᱹ ᱟᱠᱚᱣᱟᱜ ᱰᱤᱭᱩᱴᱤ ᱨᱮ ᱢᱮᱱᱟᱜ ᱠᱚᱣᱟ, ᱡᱟᱛᱮ ᱚᱱᱟ ᱠᱚ ᱟᱛᱳ ᱠᱚ ᱢᱩᱫᱽᱨᱮ ᱠᱷᱟᱹᱯᱟᱹᱨᱤᱭᱟᱹ ᱟᱞᱚ ᱦᱩᱭᱩᱜ ᱢᱟ᱾ जिसका डेथ हुआ है, वो मेरी मम्मी है। वो धोबना गए थे मेहमान घर, जो ये मेरी पापा का बहन है, वहाँ रिश्ता देने के लिए गई थी। वहाँ हम लोग का बंधना चल रहा है अभी, जो सोहराय पर्व। तो मंगलवार को सुबह 7 बजे गई थी और वो लौट नहीं पाई। वो अभी हम लोग माने आज रात को पुलिस द्वारा ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ ᱦᱚᱞᱟ ᱥᱟᱱᱟᱢ ᱯᱚᱱᱚᱛ ᱨᱮᱱ ᱥᱤᱮᱢ ᱠᱚ ᱥᱟᱶ ᱵᱷᱟᱨᱪᱩᱣᱟᱞ ᱛᱟᱞᱟᱛᱮ ᱜᱟᱯᱟᱞᱢᱟᱨᱟᱣ ᱮᱱᱟᱭ᱾ ᱱᱚᱣᱟ ᱫᱩᱯᱲᱩᱵ ᱨᱮᱱᱟᱜ ᱢᱟᱨᱟᱝ ᱥᱟᱛᱟᱢ ᱫᱚ ᱠᱚᱨᱳᱱᱟ ᱦᱟᱞᱚᱛ ᱫᱤᱥᱚᱢ ᱡᱟᱠᱟᱛ ᱠᱷᱚᱱ ᱪᱮᱫ ᱞᱮᱠᱟᱨᱮ ᱪᱟᱵᱟ ᱦᱩᱭᱩᱜᱼᱟ᱾ ᱟᱨ ᱱᱚᱣᱟ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ ᱤᱭᱩᱱᱤᱭᱚᱱ ᱦᱳᱢ ᱢᱤᱱᱤᱥᱴᱟᱨ ᱚᱢᱤᱛ ᱥᱟᱦ ᱥᱟᱶᱛᱮ ᱯᱚᱱᱚᱛ ᱨᱮᱱ ᱥᱟᱱᱟᱢ CM᱾ ᱱᱚᱣᱟ ᱫᱩᱯᱲᱩᱵ ᱨᱮ ᱯᱚᱱᱚᱛ ᱨᱮᱱ ᱵᱟᱹᱲᱛᱤᱜ ᱠᱟᱱ ᱠᱚᱨᱳᱱᱟ ᱠᱮᱥᱮᱥ, ᱵᱷᱮᱠᱥᱤᱱᱮᱥᱚᱱ ᱟᱨ ᱫᱟᱨᱟᱭ ᱠᱟᱱ ᱠᱚᱨᱳᱱᱟ ᱟᱡᱟᱨ ᱨᱮᱱᱟᱜ ᱛᱮᱥᱟᱨ ᱦᱮᱞᱠᱟᱣ ᱪᱮᱠᱟᱛᱮ ᱡᱟᱸᱜᱮ ᱫᱟᱨᱟᱢ ᱦᱩᱭᱩᱜᱼᱟ, ᱚᱱᱟ ᱠᱚ ᱵᱟᱵᱚᱛ ᱛᱮ ᱜᱟᱯᱟᱞᱢᱟᱨᱟᱣ ᱦᱩᱭ ᱟᱠᱟᱱᱟ᱾ पहली मीटिंग है 2022 की। सबसे पहले तो आप सभी को लोहड़ी की बहुत बहुत बधाई। मकर संक्रांति, पोंगल, भोगली बिहू, उत्तरायण और पौष वर्ष की भी अग्रिम शुभकामनाएं। 100 साल की सबसे बड़ी महामारी से भारत की लड़ाई अब तीसरे वर्ष में प्रवेश कर चुकी है। परिश्रम हमारा एकमात्र पथ है और विजय एकमात्र विकल्प। हम 130 करोड़ भारत के लोग अपने प्रयासों से कोरोना से जीतकर अवश्य निकलेंगे। और आप सबसे जो बातें मैंने सुनी हैं, उसमें भी वही विश्वास प्रकट हो रहा है। अभी ओमिक्रॉन के रूप में जो नई चुनौती आई है, जो केसों की संख्या बढ़ रही है, उसके बारे में हेल्थ सेक्रेटरी की तरफ से विस्तार से हमें जानकारी दी गई है। अमित शाह जी ने भी प्रारंभ में कुछ बातें हमारे सामने रखी है। आज अनेक मुख्यमंत्री समुदाय की तरफ से भी, और वो भी हिंदुस्तान के अलग अलग कोने के, काफी महत्वपूर्ण बातें हम सबके सामने आई हैं। साथियों, ओमिक्रॉन को लेकर पहले जो संशय की स्थिति थी, वो अब धीरे-धीरे साफ हो रही है। पहले जो वेरिएंट थे, उनकी अपेक्षा में कई गुना अधिक तेजी से ओमिक्रॉन वेरिएंट सामान्य जन को संक्रमित कर रहा है। ᱡᱷᱟᱲᱠᱷᱚᱸᱰ ᱥᱤᱢᱰᱟᱸᱜᱟ ᱨᱮ ᱫᱚᱲᱦᱟ ᱛᱮ ᱢᱚᱵ ᱞᱤᱧᱪᱤᱝ ᱞᱮᱠᱟᱱ ᱜᱷᱚᱴᱚᱱ ᱥᱟᱢᱟᱝ ᱨᱮ ᱥᱮᱴᱮᱨ ᱟᱠᱟᱱᱟ᱾ ᱚᱱᱟ ᱜᱷᱚᱴᱚᱱ ᱥᱤᱢᱰᱟᱸᱜᱟ ᱛᱷᱟᱱᱟ ᱠᱩᱨᱫᱟᱯᱟᱱᱤ ᱟᱛᱳ ᱨᱮ ᱢᱤᱫ ᱛᱤᱨᱞᱟᱹ ᱰᱟᱹᱱ ᱢᱮᱱᱛᱮ ᱠᱚ ᱡᱤᱣᱤᱫ ᱛᱮ ᱡᱩᱸᱰᱤ ᱨᱮᱱᱟᱜ ᱠᱚ ᱠᱩᱨᱩᱢᱩᱴᱩ ᱞᱮᱫᱟ ᱦᱚᱲ᱾ ᱯᱤᱮᱢ ᱢᱳᱫᱤᱭᱟᱜ ᱟᱹᱭᱩᱨ ᱛᱮ ᱛᱟᱦᱮᱸ ᱠᱟᱱ ᱠᱚᱨᱳᱱᱟ ᱦᱟᱞᱚᱛ ᱤᱫᱤ ᱠᱟᱛᱮ ᱜᱟᱯᱟᱞᱢᱟᱨᱟᱣ ᱟᱠᱷᱲᱟ ᱨᱮ ᱱᱚᱣᱟ ᱠᱟᱹᱢᱤ ᱦᱚᱨᱟ ᱫᱚ ᱵᱷᱟᱨᱪᱩᱣᱟᱞᱤ ᱦᱩᱭ ᱠᱟᱱᱟ, ᱡᱟᱦᱟᱸ ᱨᱮ ᱵᱮᱝᱜᱚᱞ ᱨᱮᱱ ᱥᱤᱮᱢ ᱢᱚᱢᱚᱛᱟ ᱵᱟᱱᱟᱨᱡᱤ ᱥᱟᱶ ᱥᱟᱶᱛᱮ ᱡᱷᱟᱲᱠᱷᱚᱸᱰ ᱨᱮᱱ ᱥᱤᱮᱢ ᱦᱮᱢᱚᱱᱛ ᱥᱚᱨᱮᱱ ᱦᱚᱸ ᱥᱮᱴᱮᱨ ᱠᱤᱱ ᱛᱟᱦᱮᱸ ᱠᱟᱱᱟ᱾ ᱱᱚᱣᱟ ᱜᱟᱯᱟᱞᱢᱟᱨᱟᱣ ᱨᱮ ᱡᱷᱟᱲᱠᱷᱚᱸᱰ ᱯᱚᱱᱚᱛ ᱨᱮ ᱥᱤᱮᱢ ᱦᱮᱢᱚᱱᱛ ᱥᱚᱨᱮᱱ ᱥᱮᱞᱮᱫ ᱠᱟᱛᱮ ᱟᱹᱰᱤ ᱜᱟᱱ ᱠᱟᱛᱷᱟ ᱠᱤᱱ ᱞᱟᱹᱭ ᱫᱚᱦᱚ ᱠᱮᱫᱟ, ᱥᱟᱶᱛᱮ ᱯᱚᱱᱚᱛ ᱨᱮ ᱪᱮᱫ ᱞᱮᱠᱟᱱᱟᱜ ᱵᱮᱵᱚᱥᱛᱷᱟ ᱦᱟᱛᱟᱣ ᱦᱩᱭ ᱞᱮᱱᱠᱷᱟᱱ ᱟᱨ ᱱᱟᱯᱟᱭᱚᱜᱼᱟ, ᱚᱱᱟ ᱠᱚ ᱵᱟᱵᱚᱫ ᱛᱮᱦᱚᱸ ᱠᱤᱱ ᱞᱟᱹᱭ ᱥᱚᱫᱚᱨ ᱟᱫᱮ ᱛᱟᱦᱮᱱᱟ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ᱾ ᱢᱮᱱᱠᱷᱟᱱ ᱤᱱᱟᱹ ᱥᱟᱶ ᱥᱟᱶ ᱱᱤᱛᱚᱜ ᱪᱮᱫ ᱞᱮᱠᱟᱱᱟᱜ ᱦᱟᱞᱚᱛ ᱢᱮᱱᱟᱜ ᱟᱠᱟᱫᱟ ᱯᱚᱱᱚᱛ ᱨᱮ, ᱚᱱᱟ ᱠᱚ ᱵᱟᱵᱚᱫ ᱛᱮᱦᱚᱸ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱞᱟᱹᱭ ᱟᱫᱮᱭᱟ᱾ ᱡᱷᱟᱲᱠᱷᱚᱸᱰ ᱥᱟᱦᱮᱵᱽᱜᱚᱸᱡᱽ ᱰᱤᱥᱤᱭᱟᱜ ᱟᱸᱫᱮ ᱞᱮᱠᱟᱛᱮ ᱰᱤᱥᱴᱨᱤᱠᱴ ᱢᱟᱭᱱᱤᱝ ᱴᱟᱥᱠ ᱯᱷᱳᱨᱥ ᱨᱮᱱ ᱴᱤᱢ ᱦᱚᱛᱮᱛᱮ ᱦᱚᱱᱚᱛ ᱨᱮ ᱪᱟᱞᱟᱜ ᱠᱟᱱ ᱛᱟᱦᱮᱱᱟ ᱵᱮᱟᱭᱤᱱᱤ ᱞᱮᱠᱟᱛᱮ ᱠᱨᱩᱥᱟᱨ ᱯᱞᱟᱱᱴ, ᱚᱱᱟ ᱠᱚ ᱦᱚᱞᱟ ᱠᱚ ᱵᱚᱱᱫ ᱠᱮᱫᱟ᱾ ᱟᱨ ᱵᱟᱲᱟᱭ ᱟᱠᱟᱱᱟ ᱡᱮ ᱦᱚᱞᱟ ᱱᱚᱣᱟ ᱥᱟᱨᱵᱷᱮ ᱨᱮ ᱛᱩᱨᱩᱭ ᱜᱚᱴᱟᱝ ᱠᱨᱩᱥᱟᱨ ᱯᱞᱟᱱᱴ ᱠᱚ ᱵᱚᱱᱫ ᱟᱠᱟᱱᱟ᱾ ᱤᱱᱟᱹ ᱛᱟᱭᱱᱚᱢ ᱚᱱᱟ ᱴᱚᱴᱷᱟ ᱨᱮᱱᱟᱜ ᱟᱹᱰᱤ ᱠᱨᱩᱥᱟᱨ ᱯᱞᱟᱱᱴ ᱨᱮᱱ ᱢᱟᱹᱞᱤᱠ ᱠᱚᱣᱟᱜ ᱵᱚᱛᱚᱨ ᱟᱠᱟᱱᱟ ᱟᱨ ᱟᱹᱰᱤ ᱜᱟᱱ ᱠᱨᱩᱥᱟᱨ ᱯᱞᱟᱱᱴ ᱠᱚ ᱵᱚᱱᱫ ᱦᱟᱛᱟᱲ ᱟᱠᱟᱫᱟ᱾ कई दिनों से सूचना प्राप्त हो रही थी कि मिर्जा चौकी क्षेत्र में कई ऐसे क्रशर संचालित हैं जिनके पास वैध कागजात नहीं हैं। तो उसी क्रम में आज माइनिंग टास्क फोर्स के जो मेंबर्स हैं उनके द्वारा औचक छापेमारी की गई, जिसमें बहुत सारे क्रशर्स के पेपर्स की जांच की गई। कई सारे क्रशर्स ऐसे थे जिनके पास सीटीओ नहीं था। कई क्रशर्स ऐसे थे जिनके जो नॉर्म्स हैं, वो नॉर्म्स का उनके द्वारा पालन नहीं किया जा रहा था, तो ऐसे क्रशर्स को सील किया गया है। कुछ क्रशर्स को नोटिस दिया गया है कि वो 7 दिनों के अंदर अपने कागज़ जिला खनन कार्यालय में दिखाएं। ये दिखाने पर उनके कागजात वैध नहीं पाए जाएंगे तो फिर अग्रेतर कार्रवाई के लिए उपायुक्त महोदय को प्रेषित किया जाएगा। ᱛᱤᱦᱤᱧ ᱵᱩᱨᱩ ᱴᱚᱴᱷᱟ ᱠᱚᱨᱮ ᱟᱹᱰᱤ ᱡᱟᱹᱥᱛᱤ ᱟᱨᱮᱞ ᱧᱩᱨᱩᱜ ᱠᱟᱱᱟ ᱟᱨ ᱫᱤᱞᱞᱤ ᱥᱟᱶ ᱥᱟᱶᱛᱮ ᱩᱛᱛᱚᱨ ᱵᱷᱟᱨᱚᱛ ᱨᱮᱦᱚᱸ ᱨᱮᱭᱟᱲ ᱵᱟᱹᱲᱛᱤ ᱟᱠᱟᱱᱟ᱾ ᱟᱨ ᱚᱱᱟ ᱥᱟᱶᱛᱮ ᱥᱚᱢᱚᱛᱚᱞ ᱵᱷᱩᱢᱤ ᱠᱚᱨᱮ ᱦᱚᱸ ᱠᱩᱲᱦᱟᱹ ᱥᱟᱶ ᱥᱟᱶᱛᱮ ᱨᱮᱭᱟᱲ ᱦᱚᱸ ᱰᱷᱮᱨ ᱟᱠᱟᱱᱟ᱾ ᱚᱱᱟᱛᱮ ᱡᱚᱛᱚ ᱦᱚᱲ ᱠᱚ ᱡᱳᱨ ᱠᱟᱛᱮ ᱟᱠᱚᱣᱟᱜ ᱡᱤᱣᱤ ᱠᱚ ᱵᱟᱧᱪᱟᱣᱮᱫ ᱛᱟᱠᱚᱣᱟ᱾ ᱚᱱᱟᱛᱮ ᱦᱚᱭ ᱦᱤᱸᱥᱤᱫ ᱵᱟᱠᱷᱳᱞ ᱯᱟᱦᱴᱟ ᱥᱮᱱ ᱠᱷᱚᱱ ᱭᱮᱞᱳ ᱮᱞᱟᱨᱴ ᱦᱚᱸ ᱡᱟᱹᱨᱤ ᱟᱠᱟᱫᱟ ᱠᱚ᱾ ᱟᱨ ᱚᱱᱟ ᱥᱟᱶ ᱥᱟᱶᱛᱮ ᱫᱤᱥᱚᱢ ᱨᱮᱱᱟᱜ ᱨᱟᱡᱽᱫᱷᱟᱱᱤ ᱠᱷᱚᱱ ᱮᱛᱚᱦᱚᱵ ᱠᱟᱛᱮ ᱨᱟᱡᱚᱥᱛᱷᱟᱱ, ᱢᱚᱫᱽᱫᱷᱚ ᱯᱨᱚᱫᱮᱥ, ᱩᱛᱛᱚᱨ ᱯᱨᱚᱫᱮᱥ, ᱳᱰᱤᱥᱟ ᱟᱨ ᱳᱭᱮᱥᱴ ᱵᱮᱝᱜᱚᱞ ᱨᱮᱦᱚᱸ ᱟᱹᱰᱤ ᱜᱟᱱ ᱨᱮᱭᱟᱲ ᱵᱟᱹᱲᱛᱤ ᱟᱠᱟᱱᱟ᱾ ᱡᱚᱛᱚ ᱢᱟᱹᱱᱢᱤ ᱢᱩᱞ ᱨᱮ ᱟᱠᱚᱣᱟᱜ ᱡᱤᱣᱤ ᱵᱟᱧᱪᱟᱣ ᱟᱨ ᱥᱟᱶᱛᱮ ᱨᱮᱭᱟᱲ ᱠᱷᱚᱱ ᱵᱟᱧᱪᱟᱜ ᱞᱟᱹᱜᱤᱫ ᱛᱮᱦᱚᱸ ᱨᱮᱭᱟᱲ ᱨᱮᱱᱟᱜ ᱥᱟᱱᱟᱢ ᱞᱩᱜᱽᱲᱤ ᱨᱟᱯᱚ ᱠᱚ ᱦᱚᱨᱚᱜ ᱡᱚᱝ ᱮᱫᱟ᱾ ᱟᱨ ᱨᱮᱭᱟᱲ ᱵᱟᱹᱲᱛᱤᱜ ᱠᱟᱱ ᱠᱷᱟᱹᱛᱤᱨ ᱛᱮ ᱦᱚᱭ ᱦᱤᱸᱥᱤᱫ ᱵᱟᱹᱠᱷᱩᱞ ᱨᱮᱱ ᱟᱹᱢᱟᱹᱞᱤᱭᱟᱹ ᱠᱚ ᱡᱚᱛᱚ ᱢᱟᱹᱱᱢᱤ ᱥᱚᱱᱛᱚᱨ ᱨᱮ ᱛᱟᱦᱮᱸ ᱠᱚ ᱢᱮᱛᱟ ᱟᱠᱟᱫ ᱠᱚᱣᱟ᱾